आज मैं करंडी जा रहा हूँ। वहाँ एक कविराज बाबा आते हैं राजनगर के सोलगढ़िया से, करंडी के जोंडरागोड़ा टोला में आते हैं बाबा, तो उन्हीं के यहाँ आज दवा लेने जा रहे हैं। और इनके यहाँ हर तरह का दवा मिलता है, गठिया का, बात का और किडनी का, स्टोन का और गैस्ट्रिक का, जितने भी बीमारी होते हैं, सब तरह का बीमारी दूर कर देते हैं आयुर्वेदिक दवा से इस बाबा के यहाँ। इस बाबा का ऊपर बहुत लोगों को विश्वास है, जिस वजह से रांची से भी आते हैं, बारीपदा, भुवनेश्वर और इधर घाटशिला और इधर चांडिल वगैरह से भी लोग आते हैं और इन्हीं का दवा लेते हैं। इनकी दवा से बहुत लोग ठीक हुए हैं और आज मैं भी चलता हूँ इन्हीं का दवा लेने के लिए। ᱡᱚᱦᱟᱨ᱾ ᱛᱮᱦᱮᱧ ᱫᱚ ᱪᱷᱩᱴᱤ ᱫᱤᱱ ᱠᱟᱱᱟ ᱟᱨ ᱛᱮᱦᱮᱧ ᱫᱚ ᱨᱟᱱ ᱟᱹᱜᱩ ᱢᱮᱱᱛᱮ ᱱᱚᱰᱮ ᱚᱲᱟᱜ ᱠᱷᱚᱱᱟᱜ ᱤᱧ ᱥᱮᱱᱚᱜ ᱞᱟᱹᱜᱤᱫ ᱠᱚᱨᱚᱱᱰᱤ ᱟᱹᱛᱩ ᱛᱮ᱾ ᱠᱚᱨᱚᱱᱰᱤ ᱟᱹᱛᱩ ᱨᱮ ᱢᱤᱫᱴᱤᱡ ᱠᱚᱵᱤᱨᱟᱡᱽ ᱮ ᱦᱤᱡᱩᱜᱼᱟ ᱨᱟᱡᱽᱱᱚᱜᱚᱨ ᱨᱮᱱᱟᱜ ᱥᱳᱞᱜᱟᱹᱰᱤᱭᱟᱹ ᱠᱷᱚᱱ, ᱢᱚᱝᱜᱚᱞ ᱦᱮᱢᱵᱨᱚᱢ ᱢᱮᱱᱛᱮ᱾ ᱩᱱᱤ ᱵᱟᱵᱟ ᱴᱷᱮᱱ ᱠᱷᱚᱱ ᱨᱟᱱᱤᱧ ᱟᱹᱜᱩᱭ ᱞᱟᱹᱜᱤᱫ᱾ ᱟᱫᱚ ᱜᱟᱛᱮ ᱠᱚ, ᱩᱱᱤ ᱴᱷᱮᱱ ᱫᱚ ᱡᱮᱛᱮ ᱨᱟᱱ ᱜᱮ ᱧᱟᱢᱚᱜᱼᱟ᱾ ᱟᱨ ᱠᱤᱰᱱᱤ ᱠᱚᱨᱮᱱᱟᱜ, ᱥᱮ ᱜᱮᱥᱴᱨᱤᱠ ᱠᱚᱨᱮᱱᱟᱜ, ᱥᱮ ᱡᱟᱦᱟᱸ ᱞᱮᱠᱟᱱ ᱟᱡᱟᱨ ᱠᱚᱜᱮ, ᱡᱮᱛᱮ ᱵᱤᱢᱟᱨ ᱨᱮᱭᱟᱜ ᱱᱚᱰᱮ ᱫᱚ ᱨᱟᱱ ᱧᱟᱢᱚᱜᱼᱟ ᱱᱩᱭ ᱵᱟᱵᱟ ᱴᱷᱮᱱ ᱫᱚ, ᱠᱚᱵᱤᱨᱟᱡᱽ ᱵᱟᱵᱟ ᱴᱷᱮᱱ᱾ ᱚᱱᱟ ᱤᱫᱤ ᱛᱮ ᱯᱟᱹᱛᱭᱟᱹᱣ ᱢᱮᱱᱟᱜᱼᱟ, ᱟᱹᱰᱤ ᱥᱟᱺᱜᱤᱧ ᱥᱟᱺᱜᱤᱧ ᱨᱮᱱ ᱦᱚᱲ ᱱᱩᱭ ᱵᱟᱵᱟ ᱴᱷᱮᱱ ᱫᱚᱠᱚ ᱦᱤᱡᱩᱜᱼᱟ᱾ ᱚᱱᱟ ᱵᱟᱨᱤᱯᱟᱫᱟ ᱥᱮᱫ ᱠᱚᱨᱮ ᱠᱷᱚᱱ, ᱨᱟᱺᱪᱤ ᱥᱮᱫ ᱠᱚᱨᱮ ᱠᱷᱚᱱ, ᱟᱨ ᱱᱚᱰᱮ ᱜᱷᱟᱴᱥᱤᱞᱟᱹ ᱠᱚ ᱥᱮᱫ ᱠᱚᱨᱮᱱ ᱟᱹᱰᱤ ᱥᱟᱺᱜᱤᱧ ᱥᱟᱺᱜᱤᱧ ᱨᱮᱱ ᱦᱚᱲ ᱱᱩᱭ ᱵᱟᱵᱟ ᱴᱷᱮᱱ ᱠᱚ ᱦᱤᱡᱩᱜᱼᱟ ᱟᱨ ᱠᱚ ᱨᱟᱱ ᱵᱮᱥ ᱟᱠᱟᱱ ᱛᱮ ᱤᱧ ᱦᱚᱸ ᱛᱮᱦᱮᱧ ᱤᱧ ᱪᱟᱞᱟᱜ ᱠᱟᱱᱟ ᱡᱚᱱᱰᱨᱟᱜᱚᱫᱟ ᱟᱹᱛᱩ, ᱵᱟᱵᱟ ᱴᱷᱮᱱ ᱨᱟᱱ ᱟᱹᱜᱩ ᱢᱮᱱᱛᱮ᱾ ᱛᱚ ᱜᱟᱛᱮ ᱠᱚ, ᱫᱮᱞᱟ ᱵᱚᱱ ᱪᱟᱞᱟᱣ ᱞᱮᱱ ᱜᱮ᱾ ᱱᱚᱣᱟ ᱫᱚ ᱡᱚᱱᱰᱨᱟᱜᱚᱲᱟ ᱟᱹᱛᱩ ᱠᱟᱱᱟ᱾ ᱟᱹᱛᱩ ᱨᱤᱧ ᱵᱚᱞᱚ ᱟᱠᱟᱱᱟ᱾ ᱟᱹᱛᱩ ᱨᱤᱧ ᱵᱚᱞᱚᱭᱮᱱ ᱛᱮ ᱱᱮᱛᱟᱡᱤ ᱴᱷᱮᱱᱤᱧ ᱥᱮᱴᱮᱨ ᱟᱠᱟᱱᱟ᱾ ᱱᱮᱛᱟᱡᱤ, ᱜᱩᱨᱵᱟᱹ ᱦᱟᱸᱥᱫᱟ, ᱩᱱᱠᱩ ᱚᱲᱟᱜ ᱤᱧ ᱥᱮᱴᱮᱨ ᱟᱠᱟᱱᱟ᱾ ᱱᱚᱰᱮᱧ ᱧᱮᱞᱮᱫ ᱠᱤᱱᱟ, ᱠᱤᱱ ᱥᱟᱺᱜᱤᱧ ᱨᱮ ᱵᱟᱨ ᱦᱚᱲ ᱠᱤᱱ ᱜᱤᱛᱤᱡ ᱟᱠᱟᱱᱟ ᱫᱟᱨᱮ ᱵᱩᱴᱟᱹ ᱨᱮ, ᱩᱢᱩᱞ ᱨᱮ᱾ ᱜᱩᱨᱵᱟᱹ ᱦᱟᱸᱥᱫᱟ ᱛᱟᱹᱠᱤᱱ ᱠᱟᱱ ᱜᱮᱭᱟ ᱠᱤᱱ, ᱱᱮᱛᱟᱡᱤ ᱛᱟᱹᱠᱤᱱ᱾ ᱟᱫᱚ ᱱᱩᱠᱤᱱ ᱥᱩᱨᱤᱧ ᱪᱟᱞᱟᱜᱼᱟ ᱟᱨ ᱱᱩᱠᱤᱱ ᱜᱮ ᱱᱟᱦᱟᱜ ᱤᱧ ᱠᱩᱞᱤ ᱠᱤᱱᱟ᱾ ᱱᱚᱣᱟ ᱫᱚ ᱡᱚᱱᱰᱨᱟᱜᱚᱲᱟ ᱟᱹᱛᱩ ᱠᱟᱱᱟ᱾ ᱟᱹᱛᱩ ᱨᱤᱧ ᱵᱚᱞᱚ ᱟᱠᱟᱱᱟ᱾ ᱟᱹᱛᱩ ᱨᱤᱧ ᱵᱚᱞᱚᱭᱮᱱ ᱛᱮ ᱱᱮᱛᱟᱡᱤ ᱴᱷᱮᱱᱤᱧ ᱥᱮᱴᱮᱨ ᱟᱠᱟᱱᱟ᱾ ᱱᱮᱛᱟᱡᱤ, ᱜᱩᱨᱵᱟᱹ ᱦᱟᱸᱥᱫᱟ, ᱩᱱᱠᱩ ᱚᱲᱟᱜ ᱤᱧ ᱥᱮᱴᱮᱨ ᱟᱠᱟᱱᱟ᱾ ᱱᱚᱰᱮᱧ ᱧᱮᱞᱮᱫ ᱠᱤᱱᱟ, ᱠᱤᱱ ᱥᱟᱺᱜᱤᱧ ᱨᱮ ᱵᱟᱨ ᱦᱚᱲ ᱠᱤᱱ ᱜᱤᱛᱤᱡ ᱟᱠᱟᱱᱟ ᱫᱟᱨᱮ ᱵᱩᱴᱟᱹ ᱨᱮ, ᱩᱢᱩᱞ ᱨᱮ᱾ ᱜᱩᱨᱵᱟᱹ ᱦᱟᱸᱥᱫᱟ ᱛᱟᱹᱠᱤᱱ ᱠᱟᱱ ᱜᱮᱭᱟ ᱠᱤᱱ, ᱱᱮᱛᱟᱡᱤ ᱛᱟᱹᱠᱤᱱ᱾ ᱟᱫᱚ ᱱᱩᱠᱤᱱ ᱥᱩᱨᱤᱧ ᱪᱟᱞᱟᱜᱼᱟ ᱟᱨ ᱱᱩᱠᱤᱱ ᱜᱮ ᱱᱟᱦᱟᱜ ᱤᱧ ᱠᱩᱞᱤ ᱠᱤᱱᱟ᱾ ᱱᱚᱰᱮ ᱵᱟᱨ ᱦᱚᱲ ᱢᱮᱱᱟᱜ ᱠᱤᱱᱟ᱾ ᱪᱮᱫ ᱵᱤᱱ ᱪᱮᱠᱟᱭᱮᱫᱼᱟ? ᱫᱩᱲᱩᱵ ᱟᱠᱟᱱᱟᱞᱤᱧ ᱥᱤᱛᱩᱝ ᱛᱮ᱾ ᱥᱤᱛᱩᱝ ᱠᱟᱱᱟ ᱪᱮ? ᱥᱤᱛᱩᱝ ᱠᱟᱱᱟ, ᱱᱚᱰᱮ ᱫᱚ ᱠᱟᱹᱴᱤᱡ ᱱᱟᱯᱟᱭ ᱪᱮᱦᱨᱟ ᱫᱷᱟᱨᱟ ᱵᱩᱡᱷᱟᱹᱜᱼᱟ᱾ ᱟᱪᱪᱷᱟ᱾ ᱥᱤᱛᱩᱝ ᱨᱮ ᱚᱠᱟᱢ ᱫᱟᱬᱟᱱᱟ ᱱᱤᱛᱚᱝ? ᱦᱮᱸ, ᱪᱮᱫ ᱵᱤᱱ ᱪᱮᱠᱟᱭᱮᱫᱼᱟ? ᱥᱤᱛᱩᱝ ᱛᱮ ᱱᱤᱛᱚᱜ ᱩᱞ ᱫᱟᱨᱮ ᱨᱮ ᱫᱩᱲᱩᱵ ᱟᱠᱟᱱᱟ ᱛᱚ᱾ ᱚ, ᱥᱤᱛᱩᱝ᱾ ᱚᱠᱟᱢ ᱪᱟᱞᱟᱜᱼᱟ ᱱᱤᱛᱚᱜ? ᱦᱚᱸ, ᱥᱤᱛᱩᱝ ᱟᱹᱰᱤ ᱥᱤᱛᱩᱝ᱾ ᱱᱚᱛᱮ ᱜᱮ ᱤᱧ ᱦᱚᱸ ᱫᱟᱬᱟ ᱵᱟᱲᱟ ᱜᱤᱧ ᱦᱮᱡ ᱞᱮᱱᱟ᱾ ᱢᱮᱱᱮᱫ ᱦᱟᱯᱮ, ᱟᱯᱮ ᱴᱚᱞᱟ ᱨᱮ ᱪᱮᱫ ᱠᱚ ᱦᱩᱭᱩᱜ ᱠᱟᱱᱟ, ᱚᱱᱟᱜᱮ᱾ ᱪᱮᱫ ᱠᱚᱯᱮ ᱠᱟᱹᱢᱤ ᱵᱟᱲᱟᱭᱮᱫᱼᱟ? ᱠᱟᱹᱴᱤᱡ ᱱᱟᱯᱟᱭ ᱧᱚᱜ ᱫᱷᱟᱨᱟ ᱵᱩᱡᱷᱟᱹᱜᱼᱟ᱾ ᱚ, ᱴᱷᱤᱠ ᱜᱮᱭᱟ᱾ ᱟᱨ ᱠᱷᱚᱵᱚᱨ ᱠᱚᱫᱚ ᱪᱮᱫ ᱞᱮᱠᱟ ᱱᱚᱛᱮᱱᱟᱜ? ᱠᱷᱚᱵᱚᱨ ᱠᱚᱫᱚ ᱱᱤᱛᱚᱝ ᱫᱚ ᱴᱷᱤᱠ ᱜᱮᱭᱟ, ᱫᱟᱜ ᱠᱚᱜᱮ ᱵᱟᱭ ᱫᱟᱜᱮᱜᱼᱟ᱾ ᱦᱚᱞᱟ ᱜᱮ ᱟᱹᱰᱤ ᱪᱷᱚᱲᱮ ᱪᱷᱚᱲᱮ ᱧᱚᱜ ᱠᱮᱫ ᱵᱚᱱᱟ᱾ ᱚ ᱦᱚᱸ, ᱢᱟᱱᱮ ᱵᱮᱥ ᱵᱟᱭ ᱫᱟᱜ ᱞᱟᱜᱼᱟ᱾ ᱵᱟᱝᱟ᱾ ᱟᱨ ᱱᱤᱛᱚᱜ ᱫᱚ ᱪᱮᱫ ᱠᱚᱯᱮ ᱠᱟᱹᱢᱤ ᱵᱟᱲᱟᱭᱮᱫᱼᱟ? ᱢᱚᱴᱟᱢᱩᱴᱤ ᱥᱤᱛᱩᱝ ᱡᱤᱨᱟᱹᱣ ᱞᱮᱠᱟ ᱫᱷᱟᱨᱟ ᱜᱮ᱾ ᱱᱤᱛᱚᱜ ᱪᱮᱫ ᱮᱢ ᱪᱤᱠᱟᱹ ᱠᱮᱫᱟ? ᱱᱮᱛᱟᱨ ᱫᱤᱱ ᱫᱚ ᱡᱟᱦᱟᱱᱟᱜ ᱚᱱᱠᱟ, ᱡᱟᱦᱟᱱᱟᱜ ᱠᱟᱹᱢᱤ ᱠᱚ, ᱡᱟᱦᱟᱱᱟᱜ ᱠᱚ ᱛᱮᱭᱟᱨ ᱠᱚ ᱵᱟᱯᱮ ᱠᱟᱹᱢᱤ ᱵᱟᱲᱟᱭᱟ, ᱛᱮᱭᱟᱨ ᱠᱚ? ᱚᱱᱠᱟ ᱫᱚ ᱚᱵᱚᱥᱥᱚ ᱯᱟᱨᱠᱚᱢ ᱠᱚᱜᱮ ᱵᱮᱱᱟᱣ, ᱥᱚᱢᱚᱭ ᱥᱚᱢᱚᱭ ᱠᱚᱨᱮ ᱵᱮᱱᱟᱣ ᱦᱩᱭᱩᱜᱼᱟ ᱯᱟᱨᱠᱚᱢ ᱠᱚ᱾ ᱚ, ᱜᱤᱛᱤᱡ ᱡᱚᱠᱷᱟᱱ ᱦᱟᱸᱜ᱾ ᱟᱪᱪᱷᱟ᱾ ᱱᱩᱭ ᱫᱚ ᱱᱟᱦᱟᱜ, ᱱᱩᱭ ᱜᱮ ᱱᱟᱦᱟᱜ ᱠᱚᱵᱤᱨᱟᱡᱽ ᱵᱟᱵᱟ ᱢᱚᱝᱜᱚᱞ ᱦᱮᱢᱵᱨᱚᱢ ᱠᱟᱱᱟᱭ᱾ ᱱᱩᱭᱟᱜ ᱨᱟᱱ ᱛᱮᱜᱮ ᱟᱹᱰᱤ ᱫᱤᱱ ᱠᱷᱚᱱᱟᱜ ᱤᱧ ᱨᱟᱱᱚᱜ ᱠᱟᱱᱟ ᱟᱨ ᱤᱧ ᱦᱚᱧ ᱨᱟᱱ ᱵᱮᱥ ᱟᱠᱟᱱᱟ᱾ ᱟᱨ ᱤᱧ ᱫᱚ ᱱᱟᱦᱟᱜ ᱱᱚᱣᱟ ᱦᱚᱲᱢᱚ ᱨᱮᱭᱟᱜ ᱟᱡᱟᱨ ᱤᱫᱤ ᱠᱟᱛᱮ ᱜᱮ ᱱᱟᱦᱟᱜ ᱤᱧ ᱨᱟᱱ ᱦᱚᱪᱚ ᱞᱮᱱᱟ᱾ ᱱᱩᱭ ᱴᱷᱮᱱ ᱫᱚ ᱥᱴᱳᱱ ᱠᱚᱨᱮᱱᱟᱜ ᱥᱮ ᱵᱟᱵᱟᱥᱤᱨ ᱠᱚᱨᱮᱱᱟᱜ ᱥᱮ ᱡᱟᱦᱟᱸ ᱞᱮᱠᱟᱱ ᱜᱮ ᱟᱡᱟᱨ ᱢᱮᱱᱟᱜ, ᱠᱤᱰᱱᱤ ᱠᱚᱨᱮᱱᱟᱜ, ᱡᱮᱛᱮ ᱞᱮᱠᱟᱱᱟᱜ ᱨᱟᱱᱮ ᱵᱮᱱᱟᱣᱟ ᱟᱨ ᱡᱮᱛᱮ ᱞᱮᱠᱟᱱᱟᱜ ᱨᱟᱱ ᱱᱩᱭ ᱫᱚ ᱧᱟᱢᱚᱜᱼᱟ ᱱᱩᱭ ᱴᱷᱮᱱ ᱫᱚ᱾ ᱟᱨ ᱯᱩᱭᱥᱟᱹ ᱠᱚᱦᱚᱸ ᱟᱹᱰᱤ ᱰᱷᱮᱨ ᱫᱚ ᱵᱟᱭ ᱦᱟᱛᱟᱣᱟ, ᱧᱩᱛᱩᱢ ᱨᱮᱭᱟᱜ ᱜᱮ᱾ ᱟᱨ ᱱᱩᱭ ᱡᱟᱦᱟᱸᱭ ᱯᱮ ᱧᱮᱞᱮ ᱠᱟᱱᱟ, ᱱᱩᱠᱩ ᱛᱟᱨᱟ ᱟᱹᱰᱤ ᱜᱟᱱ ᱜᱚᱨᱟ ᱠᱚᱠᱚ ᱥᱮᱴᱮᱨ ᱟᱠᱟᱱᱟ ᱟᱡ ᱴᱷᱮᱱ᱾ ᱱᱩᱠᱩ ᱛᱟᱨᱟ ᱧᱮᱞᱮᱫ ᱠᱚᱣᱟ ᱟᱨ ᱨᱟᱱ ᱠᱚᱭ ᱮᱢᱟ ᱠᱚ ᱠᱟᱱᱟ ᱡᱮᱛᱮ ᱜᱮ᱾ ᱟᱨ ᱡᱟᱦᱟᱸ ᱜᱮ ᱱᱚᱣᱟ ᱥᱩᱨ ᱨᱮᱱ ᱫᱚ ᱡᱮᱛᱮ ᱜᱮ ᱨᱟᱱ ᱵᱮᱥᱮᱫ ᱠᱚᱜᱮᱭᱟᱭ᱾ ये कविराज मंगल हेम्ब्रम है। बहुत सारे लोग दवा ले रहे हैं, सबको दवा दे रहे हैं। इन्हीं के यहाँ मैं भी दवा लूँगा। ᱦᱟᱲᱟᱢ ᱴᱷᱮᱱ ᱱᱚᱝᱠᱟ ᱨᱟᱱ ᱞᱮ ᱦᱟᱛᱟᱣᱟ ᱢᱮᱱᱛᱮ᱾